ᱚᱨᱡᱩᱱ ᱢᱩᱨᱢᱩ, ᱨᱟᱡᱽᱡᱚ ᱥᱟᱫᱷᱟᱨᱚᱱ ᱥᱚᱢᱯᱟᱫᱚᱠ ᱢᱟᱥᱟ ᱟᱨᱢᱤ᱾ ᱢᱚᱭᱩᱨᱵᱷᱚᱸᱡᱽ ᱡᱤᱞᱟ ᱨᱮ ᱢᱮᱱᱟᱜ ᱥᱤᱢᱵᱤᱲᱯᱟᱲ ᱵᱩᱨᱩ ᱨᱮ ᱟᱹᱰᱤ ᱟᱭᱢᱟ ᱟᱹᱫᱤᱵᱟᱹᱥᱤ ᱟᱹᱛᱩ ᱠᱚ ᱵᱩᱨᱩ ᱛᱟᱞᱟ ᱟᱨ ᱵᱟᱝ ᱵᱩᱨᱩ ᱫᱷᱟᱨᱮ ᱨᱮ ᱢᱮᱱᱟᱜᱼᱟ᱾ ᱟᱹᱫᱤᱵᱟᱹᱥᱤ ᱠᱚ ᱵᱤᱨ ᱵᱩᱨᱩ ᱠᱚ ᱵᱟᱧᱪᱟᱣ ᱫᱚᱦᱚ ᱟᱠᱟᱫᱼᱟ ᱟᱨ ᱵᱤᱨ ᱵᱩᱨᱩ ᱦᱚᱸ ᱟᱹᱫᱤᱵᱟᱹᱥᱤ ᱠᱚᱭ ᱵᱟᱧᱪᱟᱣ ᱫᱚᱦᱚ ᱟᱠᱟᱫ ᱠᱚᱣᱟ᱾ ᱯᱚᱨᱚᱥᱯᱚᱨᱚ ᱥᱚᱦᱚᱡᱳᱜᱽ, ᱢᱮᱱᱫᱚ ᱵᱟᱱᱟ ᱦᱚᱲ ᱛᱩᱞᱩᱡ ᱡᱚᱯᱲᱟᱣ ᱥᱟᱹᱜᱟᱹᱭ ᱢᱮᱱᱟᱜᱼᱟ᱾ ᱚᱠᱟ ᱥᱮᱨᱢᱟ ᱟᱠᱟᱞ ᱦᱤᱡᱩᱜᱼᱟ, ᱚᱠᱟ ᱥᱮᱨᱢᱟ ᱢᱚᱨᱩᱰᱤ ᱦᱤᱡᱩᱜᱼᱟ, ᱚᱠᱟ ᱥᱮᱨᱢᱟ ᱵᱟᱛᱭᱟ ᱦᱤᱡᱩᱜᱼᱟ, ᱚᱱᱟ ᱥᱮᱨᱢᱟ ᱵᱤᱨ ᱵᱩᱨᱩ ᱟᱹᱫᱤᱵᱟᱹᱥᱤ ᱠᱚ, ᱢᱮᱱᱫᱚ ᱦᱚᱲ ᱦᱚᱯᱚᱱ ᱠᱚ ᱡᱚᱢᱟᱜ ᱮᱢᱟ ᱠᱚᱣᱟ, ᱠᱚᱲ ᱯᱟᱠᱚᱲ ᱮᱢᱟ ᱠᱚᱣᱟ᱾ ᱪᱟᱥᱵᱟᱥ ᱵᱟᱝ ᱦᱩᱭᱩᱜ ᱨᱮᱦᱚᱸ ᱵᱤᱨ ᱵᱩᱨᱩ ᱠᱷᱚᱱ ᱡᱚᱢᱟᱜ ᱠᱚ ᱧᱟᱢᱟ᱾ ᱵᱤᱨ ᱵᱩᱨᱩ ᱫᱚ ᱟᱭᱳ ᱵᱟᱵᱟ, ᱚᱱᱟᱛᱮ ᱟᱹᱫᱤᱵᱟᱹᱥᱤ ᱠᱚ ᱵᱤᱨ ᱵᱩᱨᱩ ᱠᱚ ᱡᱚᱜᱟᱣ ᱡᱚᱛᱚᱱ ᱟᱹᱜᱩ ᱟᱠᱟᱫ᱾ ᱱᱮᱛᱟᱨ ᱦᱚᱸ ᱟᱹᱰᱤ ᱜᱟᱱ ᱴᱷᱟᱶ ᱨᱮ ᱧᱮᱞ ᱧᱟᱢᱚᱜᱼᱟ, ᱵᱤᱨ ᱵᱩᱨᱩ ᱨᱮ ᱥᱟᱠᱟᱢ ᱦᱮᱴᱮᱡ ᱠᱟᱛᱮᱫ ᱠᱚᱲ ᱯᱟᱠᱚᱲ, ᱨᱟᱱ ᱢᱩᱨᱜᱟᱹᱱ, ᱨᱮᱦᱮᱫ ᱥᱮᱸᱫᱮᱫ, ᱵᱟᱠᱞᱟᱜ ᱪᱷᱟᱞ, ᱫᱷᱩᱬᱟᱹ, ᱧᱮᱞᱮ ᱥᱩᱱᱩᱢ ᱮᱢᱟᱱ ᱟᱹᱠᱷᱨᱤᱧ ᱠᱟᱛᱮᱫ ᱟᱹᱰᱤ ᱟᱭᱢᱟ ᱟᱹᱫᱤᱵᱟᱹᱥᱤ ᱜᱷᱟᱨᱚᱸᱡᱽ ᱠᱚ ᱱᱤᱡ ᱯᱷᱟᱭᱱᱟᱱᱥᱤᱭᱟᱞ ᱥᱟᱯᱳᱨᱴ, ᱢᱮᱱᱫᱚ ᱫᱷᱚᱱ ᱫᱟᱲᱮ ᱜᱚᱲᱚ ᱥᱚᱯᱚᱦᱚᱫ ᱠᱚ ᱧᱟᱢᱮᱜᱼᱟ᱾ ᱥᱮᱨᱣᱟ, ᱯᱚᱨᱚᱢᱯᱚᱨᱟ, ᱟᱹᱨᱤᱪᱟᱹᱞᱤ, ᱫᱷᱚᱨᱚᱢ ᱥᱮᱵᱟ ᱨᱮ ᱵᱤᱨ ᱵᱩᱨᱩ ᱨᱮᱱᱟᱜ ᱫᱟᱨᱮ ᱥᱟᱞᱟᱜ ᱟᱹᱫᱤᱵᱟᱹᱥᱤ ᱠᱚᱣᱟᱜ ᱟᱹᱰᱤᱜᱟᱱ ᱜᱟᱹᱦᱤᱨ ᱥᱟᱹᱜᱟᱹᱭ ᱛᱟᱠᱚ ᱢᱮᱱᱟᱜᱼᱟ᱾ ᱢᱮᱱᱠᱷᱟᱱ ᱱᱤᱛᱚᱜ ᱟᱹᱫᱤᱵᱟᱹᱥᱤ ᱠᱚ ᱥᱤᱢᱵᱤᱲᱯᱟᱲ ᱠᱷᱚᱱ ᱠᱚ ᱞᱟᱜᱟ ᱦᱚᱪᱚᱜ ᱠᱟᱱᱟ, ᱥᱤᱢᱵᱤᱲᱯᱟᱲ ᱨᱮᱠᱚ ᱜᱚᱡ ᱦᱚᱪᱚᱜ ᱠᱟᱱᱟ, ᱥᱤᱢᱵᱤᱲᱯᱟᱲ ᱠᱷᱚᱱ ᱠᱚ ᱵᱮᱫᱚᱠᱷᱚᱞ ᱦᱚᱪᱚᱜ ᱠᱟᱱᱟ᱾ ᱦᱚᱠ ᱟᱹᱭᱫᱟᱹᱨ ᱢᱮᱱᱟᱜᱼᱟ, ᱟᱹᱭᱤᱱ ᱠᱟᱹᱱᱩᱱ ᱢᱮᱱᱟᱜᱼᱟ, ᱢᱮᱱᱠᱷᱟᱱ ᱟᱹᱫᱤᱵᱟᱹᱥᱤ ᱠᱚᱠᱚ ᱞᱟᱜᱟ ᱦᱚᱪᱚᱜ ᱠᱟᱱᱟ᱾ ᱚᱲᱟᱜ ᱵᱟᱹᱜᱤᱭᱟᱜ ᱯᱮ, ᱚᱛ ᱦᱟᱥᱟ ᱵᱟᱹᱜᱤᱭᱟᱜ ᱯᱮ, ᱡᱟᱦᱮᱨ ᱜᱟᱲ ᱵᱟᱹᱜᱤᱭᱟᱜ ᱯᱮ᱾ ᱥᱤᱢᱵᱤᱲᱯᱟᱲ ᱧᱩᱛᱩᱢ ᱛᱮ, ᱢᱮᱱᱫᱚ ᱥᱤᱢᱵᱤᱲᱯᱟᱲ ᱥᱩᱨᱚᱠᱪᱷᱟ ᱧᱩᱛᱩᱢ ᱛᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱵᱮᱵᱟᱹᱲᱤᱡ ᱫᱚ ᱟᱞᱮ ᱟᱹᱰᱤ ᱠᱮᱴᱮᱡ ᱛᱮᱞᱮ ᱵᱤᱨᱳᱫᱷᱤᱭᱟ, ᱥᱟᱶᱛᱮᱞᱮ ᱱᱤᱫᱷᱟᱹᱣᱮᱜᱼᱟ᱾ ᱱᱮ ᱦᱟᱹᱞᱤ ᱜᱮ ᱥᱤᱢᱵᱤᱲᱯᱟᱲ ᱡᱟᱯᱟᱜ ᱨᱮ ᱢᱮᱱᱟᱜ ᱵᱩᱨᱩᱰᱤ ᱟᱹᱛᱩ ᱨᱤᱱᱤᱡ ᱢᱤᱫ ᱟᱹᱫᱤᱵᱟᱹᱥᱤ ᱦᱚᱯᱚᱱ ᱠᱟᱰᱟ ᱯᱟᱱᱛᱮ ᱚᱲᱟᱜ ᱠᱷᱚᱱ 1 ᱠᱤᱞᱳᱢᱤᱴᱟᱨ ᱥᱟᱺᱜᱤᱧ ᱵᱩᱨᱩ ᱛᱮ ᱥᱮᱱ ᱞᱮᱱᱟᱭ, ᱢᱮᱱᱠᱷᱟᱱ ᱚᱱᱟ ᱵᱩᱨᱩ ᱨᱮ, ᱢᱮᱱᱫᱚ ᱥᱤᱢᱵᱤᱲᱯᱟᱲ ᱨᱮ ᱟᱡᱟᱜ ᱜᱚᱡ ᱦᱚᱲᱢᱚ ᱧᱟᱢ ᱟᱠᱟᱱᱟ᱾ ᱯᱷᱚᱨᱮᱥᱴ ᱰᱤᱯᱟᱨᱴᱢᱮᱱᱴ ᱨᱤᱱ ᱠᱚᱨᱢᱚᱪᱟᱨᱤ ᱠᱚ ᱥᱤᱠᱟᱹᱨᱤᱭᱟᱹ ᱵᱷᱟᱹᱵᱤ ᱠᱟᱛᱮ ᱩᱱᱤ ᱠᱚ ᱴᱷᱩ ᱜᱚᱡ ᱟᱠᱟᱫᱮᱭᱟ᱾ ᱚᱱᱟ ᱮᱨᱤᱭᱟ ᱨᱤᱱᱤᱡ ᱥᱚᱨᱯᱚᱸᱪ ᱟᱨ ᱟᱹᱛᱩ ᱦᱚᱲᱟᱜ ᱢᱮᱱ, ᱡᱟᱦᱟᱸᱭ ᱦᱚᱲ ᱢᱤᱫ ᱫᱤᱱ ᱦᱚᱸ ᱥᱮᱸᱫᱽᱨᱟ ᱪᱟᱞᱟᱜ ᱵᱟᱠᱚ ᱧᱮᱞ ᱟᱠᱟᱫᱮᱭᱟ, ᱡᱟᱦᱟᱸᱭ ᱥᱮᱸᱫᱽᱨᱟ ᱜᱮ ᱵᱟᱭ ᱵᱟᱲᱟᱭᱟ, ᱩᱱᱤᱭᱟᱜ ᱱᱚᱜᱼᱚ ᱱᱚᱝᱠᱟᱱ ᱦᱟᱞᱚᱛ ᱦᱩᱭ ᱠᱟᱱᱟ, ᱱᱚᱜᱼᱚ ᱱᱚᱝᱠᱟᱱ ᱫᱚᱥᱟ ᱦᱩᱭ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱹᱫᱤᱵᱟᱹᱥᱤ ᱧᱩᱛᱩᱢ ᱛᱮ ᱮᱴᱟᱜ ᱠᱩᱱ ᱠᱚ ᱞᱩᱴᱯᱟᱴᱮᱜᱼᱟ᱾ ᱢᱟᱨᱟᱝ ᱢᱟᱨᱟᱝ ᱢᱟᱯᱷᱤᱭᱟ ᱠᱚ, ᱢᱟᱨᱟᱝ ᱢᱟᱨᱟᱝ ᱥᱤᱠᱟᱹᱨᱤᱭᱟᱹ ᱠᱚ ᱯᱷᱚᱨᱮᱥᱴ ᱰᱤᱯᱟᱨᱴᱢᱮᱱᱴ ᱵᱟᱭ ᱥᱟᱵ ᱫᱟᱲᱮᱭᱟᱠᱚ ᱠᱟᱱᱟ᱾ ᱟᱨ ᱱᱚᱛᱮ ᱱᱤᱨᱤᱦᱚ ᱟᱹᱫᱤᱵᱟᱹᱥᱤ ᱠᱚ ᱴᱷᱩ ᱜᱚᱡ ᱠᱟᱛᱮ ᱯᱷᱚᱨᱮᱥᱴ ᱰᱤᱯᱟᱨᱴᱢᱮᱱᱴ ᱨᱤᱱ ᱢᱟᱨᱟᱝ ᱢᱟᱨᱟᱝ ᱚᱯᱷᱤᱥᱚᱨ ᱠᱚ ᱢᱮᱰᱟᱞ ᱠᱚ ᱧᱟᱢᱮᱜᱼᱟ᱾ ᱱᱚᱝᱠᱟ ᱜᱮ ᱠᱤᱪᱷᱤ ᱫᱤᱱ ᱢᱟᱲᱟᱝ ᱨᱮ ᱨᱟᱹᱱᱩ ᱨᱟᱱ ᱞᱟ ᱞᱟᱹᱜᱤᱫ ᱛᱮ ᱟᱹᱫᱤᱵᱟᱹᱥᱤ ᱠᱚ ᱵᱩᱨᱩ ᱛᱮᱠᱚ ᱥᱮᱱ ᱞᱮᱱᱟ, ᱢᱮᱱᱠᱷᱟᱱ ᱩᱱᱠᱩ ᱥᱤᱠᱟᱹᱨᱤᱭᱟᱹ ᱧᱩᱛᱩᱢ ᱛᱮ ᱥᱤᱠᱟᱹᱨᱤᱭᱟᱹ ᱧᱩᱢ ᱦᱟᱞᱟᱝ ᱠᱟᱛᱮ ᱡᱮᱞ ᱦᱟᱡᱚᱛ ᱛᱮᱠᱚ ᱵᱷᱮᱡᱟ ᱞᱮᱫ ᱠᱚᱣᱟ᱾ ᱱᱚᱣᱟ ᱪᱤᱛᱟᱹᱨ ᱥᱤᱢᱵᱤᱯᱟᱲ ᱨᱮᱱᱟᱜ ᱢᱚᱭᱩᱨᱵᱷᱚᱸᱡᱽ ᱡᱤᱞᱟ ᱨᱮᱦᱚᱸ ᱧᱮᱞ ᱟᱠᱟᱱᱟ᱾ ᱯᱷᱚᱨᱮᱥᱴ ᱨᱟᱭᱤᱴᱥ ᱮᱠᱴ 2006 ᱨᱮᱱᱟᱜ ᱫᱷᱟᱨᱟ 2(3) ᱨᱮ ᱢᱮᱱᱟᱜ ᱤᱭᱩᱡᱽ ᱨᱟᱭᱤᱴᱥ ᱢᱮᱱᱫᱚ ᱡᱤᱭᱚᱱ ᱠᱷᱟᱸᱰᱟᱣ ᱞᱟᱹᱜᱤᱫ ᱛᱮ ᱡᱚᱢᱟᱜ ᱫᱩᱠᱷᱢᱟᱹ ᱨᱮᱭᱟᱜ ᱟᱹᱭᱫᱟᱹᱨ ᱠᱷᱚᱱ ᱳᱰᱤᱥᱟ ᱯᱚᱱᱚᱛ ᱥᱚᱨᱠᱟᱨ ᱮ ᱮᱨᱮᱲᱮᱫ ᱵᱚᱱᱟ᱾ ᱵᱤᱨ ᱵᱩᱨᱩ ᱨᱮ ᱢᱮᱱᱟᱜ ᱥᱟᱱᱟᱢ ᱞᱮᱠᱟᱱᱟᱜ ᱵᱚᱱ ᱵᱮᱵᱷᱟᱨ ᱫᱟᱲᱮᱭᱟᱜᱼᱟ᱾ ᱵᱤᱨ ᱵᱩᱨᱩ ᱠᱷᱚᱱ ᱟᱹᱰᱤ ᱟᱭᱢᱟ ᱟᱹᱫᱤᱵᱟᱹᱥᱤ ᱜᱷᱟᱨᱚᱸᱡᱽ ᱠᱚᱠᱚ ᱟᱹᱥᱩᱞᱚᱜ ᱠᱟᱱᱟ, ᱢᱮᱱᱫᱚ ᱫᱷᱚᱱ ᱫᱟᱲᱮ ᱜᱚᱲᱚ ᱥᱚᱯᱚᱦᱚᱫ ᱠᱚ ᱧᱟᱢᱮᱜᱼᱟ᱾ ᱢᱮᱱᱠᱷᱟᱱ ᱱᱤᱛᱚᱜ ᱟᱹᱫᱤᱵᱟᱹᱥᱤ ᱠᱚᱣᱟᱜ ᱱᱚᱜᱼᱚ ᱱᱚᱝᱠᱟᱱ ᱫᱤᱱ ᱥᱮᱴᱮᱨ ᱟᱠᱟᱱᱟ, ᱟᱹᱫᱤᱵᱟᱹᱥᱤ ᱠᱚ ᱵᱤᱨ ᱵᱩᱨᱩ ᱪᱟᱞᱟᱜ ᱞᱟᱹᱜᱤᱫ ᱠᱚ ᱵᱚᱨᱚᱜ ᱠᱟᱱᱟ᱾ ᱟᱹᱫᱤᱵᱟᱹᱥᱤ ᱠᱚ ᱡᱩᱫᱤ ᱵᱤᱨ ᱵᱩᱨᱩ ᱠᱚ ᱪᱟᱞᱟᱜ ᱠᱟᱱᱟ, ᱴᱷᱩ ᱜᱚᱡ ᱦᱚᱪᱚᱜ ᱠᱟᱱᱟ ᱠᱚ, ᱟᱨ ᱵᱟᱠᱷᱟᱱ ᱦᱟᱱᱟ ᱱᱚᱣᱟ ᱠᱮᱥ ᱨᱮᱠᱚ ᱯᱷᱟᱸᱥᱟᱣ ᱦᱚᱪᱚᱜ ᱠᱟᱱᱟ, ᱦᱚᱠ ᱟᱹᱭᱫᱟᱹᱨ ᱠᱷᱚᱱ ᱠᱚ ᱮᱨᱮᱲ ᱦᱚᱪᱚᱜ ᱠᱟᱱᱟ᱾ ᱱᱚᱣᱟ ᱫᱚ ᱳᱰᱤᱥᱟ ᱯᱚᱱᱚᱛ ᱥᱚᱨᱠᱟᱨᱟᱜ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱮᱨᱮᱲ ᱞᱟᱹᱜᱤᱫ ᱛᱮ ᱟᱹᱰᱤ ᱢᱟᱨᱟᱝ ᱥᱚᱲᱚᱡᱚᱱᱛᱨᱚ ᱠᱟᱱ ᱛᱟᱭᱟ᱾ ᱟᱹᱭᱤᱱ ᱪᱮᱫ ᱮ ᱢᱮᱱᱮᱜᱼᱟ, ᱠᱟᱹᱱᱩᱱ ᱪᱮᱫ ᱮ ᱢᱮᱱᱮᱜᱼᱟ? ᱯᱷᱚᱨᱮᱥᱴ ᱨᱟᱭᱤᱴᱥ ᱮᱠᱴ 2006 ᱫᱚ 31 ᱰᱤᱥᱮᱢᱵᱚᱨ 2007 ᱥᱟᱞ ᱨᱮ ᱞᱟᱹᱜᱩ ᱞᱮᱱᱟ ᱟᱨ 6 ᱰᱤᱥᱮᱢᱵᱚᱨ 2012 ᱥᱟᱞ ᱨᱮ ᱥᱚᱝᱥᱳᱫᱷᱚᱱ ᱞᱮᱱᱟ᱾ FRA 2006 ᱨᱮᱱᱟᱜ ᱫᱷᱟᱨᱟ 2(3) ᱨᱮ ᱯᱩᱱᱭᱟᱹ ᱟᱹᱭᱫᱟᱹᱨ ᱢᱮᱱᱟᱜ ᱟᱠᱟᱫᱼᱟ᱾ ᱯᱩᱭᱞᱩ ᱛᱮ ᱴᱟᱭᱴᱮᱞ ᱨᱟᱭᱤᱴᱥ, ᱢᱮᱱᱫᱚ ᱚᱱᱚᱨᱥᱤᱯ, ᱢᱟᱹᱞᱤᱠ ᱵᱮᱱᱟᱣ ᱨᱮᱱᱟᱜ ᱟᱹᱭᱫᱟᱹᱨ᱾ ᱡᱟᱦᱟᱸᱭ ᱠᱚ 13 ᱡᱟᱱᱩᱣᱟᱨᱤ 2005 ᱥᱟᱞ ᱢᱟᱲᱟᱝ ᱨᱮ ᱚᱲᱟᱜ ᱠᱚ ᱵᱮᱱᱟᱣ ᱟᱠᱟᱫ, ᱚᱲᱟᱜ ᱫᱩᱣᱟᱹᱨ ᱠᱚ ᱢᱮᱱᱟᱜ ᱟᱠᱟᱫ, ᱦᱟᱥᱟ ᱢᱟᱹᱴᱤ ᱠᱚ ᱫᱚᱠᱷᱚᱞ ᱟᱠᱟᱫ, ᱩᱱᱠᱩ ᱠᱚ 4 ᱦᱮᱠᱴᱚᱨ ᱫᱷᱟᱹᱵᱤᱡ ᱢᱟᱹᱞᱤᱠ ᱵᱮᱱᱟᱣ ᱨᱮᱱᱟᱜ ᱟᱹᱭᱫᱟᱹᱨ ᱱᱚᱣᱟ ᱠᱟᱹᱱᱩᱱ ᱮ ᱮᱢᱟ ᱵᱚᱱ ᱠᱟᱱᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱱᱤᱡᱮᱨᱟᱜ ᱚᱛ ᱦᱟᱥᱟ ᱠᱷᱚᱱ ᱠᱚ ᱞᱟᱜᱟ ᱦᱚᱪᱚᱜ ᱠᱟᱱᱟ᱾ ᱱᱚᱣᱟ ᱜᱮ ᱩᱭᱦᱟᱹᱨ ᱨᱮᱱᱟᱜ ᱞᱟᱹᱠᱛᱤ ᱠᱟᱱᱟ᱾ ᱫᱚᱥᱟᱨ, ᱤᱭᱩᱡᱽ ᱨᱟᱭᱤᱴᱥ, ᱢᱮᱱᱫᱚ ᱡᱤᱭᱚᱱ ᱠᱷᱟᱸᱰᱟᱣ ᱞᱟᱹᱜᱤᱫ ᱛᱮ ᱡᱚᱢᱟᱜ ᱫᱩᱠᱷᱢᱟᱹ ᱨᱮᱱᱟᱜ ᱟᱹᱭᱫᱟᱹᱨ᱾ ᱵᱤᱨ ᱵᱩᱨᱩ ᱨᱮ ᱢᱮᱱᱟᱜ ᱥᱟᱱᱟᱢ ᱞᱮᱠᱟᱱᱟᱜ ᱟᱵᱚ ᱵᱚᱱ ᱵᱮᱵᱷᱟᱨ ᱫᱟᱲᱮᱭᱟᱜᱼᱟ᱾ ᱜᱟᱹᱭ ᱠᱟᱰᱟ, ᱰᱟᱹᱝᱨᱤ ᱢᱮᱨᱚᱢ ᱟᱹᱛᱤᱧ ᱞᱟᱹᱜᱤᱫ ᱛᱮ ᱟᱵᱚ ᱴᱷᱟᱶ ᱵᱚᱱ ᱟᱢᱮᱴ ᱫᱟᱲᱮᱭᱟᱜᱼᱟ᱾ ᱵᱤᱱᱟᱹ ᱨᱚᱠ ᱴᱷᱚᱠ ᱛᱮ, ᱯᱷᱚᱨᱮᱥᱴ ᱰᱤᱯᱟᱨᱴᱢᱮᱱᱴ ᱨᱮᱱᱟᱜ ᱵᱤᱱᱟᱹ ᱚᱱᱩᱢᱚᱛᱤ ᱛᱮ ᱟᱯᱱᱟᱨ ᱞᱟᱹᱜᱤᱫ ᱛᱮ ᱦᱚᱨ ᱵᱚᱱ ᱵᱮᱱᱟᱣ ᱫᱟᱲᱮᱭᱟᱜᱼᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱱᱤᱡᱮᱨᱟᱜ ᱦᱚᱠ ᱟᱹᱭᱫᱟᱹᱨ ᱠᱷᱚᱱ ᱠᱚ ᱮᱨᱮᱲ ᱦᱚᱪᱚᱜ ᱠᱟᱱᱟ᱾ ᱟᱹᱫᱤᱵᱟᱹᱥᱤ ᱠᱚ ᱵᱤᱨ ᱵᱩᱨᱩ ᱪᱟᱞᱟᱜ ᱞᱟᱹᱜᱤᱫ ᱠᱚ ᱵᱚᱨᱚᱜ ᱠᱟᱱᱟ᱾ ᱱᱚᱣᱟ ᱜᱮ ᱩᱭᱦᱟᱹᱨ ᱨᱮᱱᱟᱜ ᱞᱟᱹᱠᱛᱤ ᱠᱟᱱᱟ᱾ ᱛᱮᱥᱟᱨ, ᱨᱤᱞᱤᱯᱷ ᱮᱱᱰ ᱰᱮᱵᱷᱞᱚᱯᱢᱮᱱᱴ ᱨᱟᱭᱤᱴᱥ, ᱢᱮᱱᱫᱚ ᱱᱤᱡᱮᱨᱟᱜ ᱚᱛ ᱦᱟᱥᱟ ᱚᱲᱟᱜ ᱫᱩᱣᱟᱹᱨ ᱠᱷᱚᱱ ᱡᱟᱦᱟᱸᱭ ᱤᱞᱤᱜᱟᱞ, ᱢᱮᱱᱫᱚ ᱯᱷᱳᱨᱥᱯᱷᱩᱞᱤ ᱥᱟᱦᱟ ᱦᱚᱪᱚ ᱟᱠᱟᱫ ᱵᱚᱱᱟᱭ, ᱦᱟᱴᱟᱣ ᱟᱠᱟᱫ ᱵᱚᱱᱟᱭ, ᱵᱮᱫᱚᱠᱷᱚᱞ ᱟᱠᱟᱫ ᱵᱚᱱᱟᱭ, ᱚᱱᱟ ᱴᱷᱟᱶ ᱛᱮ ᱨᱤᱦᱮᱵᱤᱞᱤᱴᱮᱥᱚᱱ ᱫᱟᱲᱮᱭᱟᱜᱼᱟ ᱵᱚᱱ ᱱᱤᱡᱮᱨᱟᱜ ᱴᱨᱟᱰᱤᱥᱚᱱ ᱛᱮ᱾ ᱯᱩᱱᱟᱹ, ᱯᱷᱚᱨᱮᱥᱴ ᱢᱮᱱᱮᱡᱽᱢᱮᱱᱴ ᱨᱟᱭᱤᱴᱥ, ᱢᱮᱱᱫᱚ ᱵᱤᱨ ᱵᱩᱨᱩ ᱫᱩᱜ ᱫᱟᱨᱟᱢ, ᱢᱮᱱᱫᱚ ᱴᱮᱠᱟᱣ ᱫᱟᱨᱟᱢ ᱨᱮᱱᱟᱜ ᱟᱹᱭᱫᱟᱹᱨ᱾ ᱡᱚᱞ ᱡᱚᱝᱜᱚᱞ ᱡᱚᱢᱤᱱ ᱫᱚ ᱟᱹᱫᱤᱵᱟᱹᱥᱤ ᱠᱚᱣᱟᱜ ᱠᱟᱱᱟ, ᱚᱱᱟᱛᱮ ᱱᱚᱣᱟ ᱨᱮᱱᱟᱜ ᱫᱩᱜ ᱫᱟᱨᱟᱢ ᱴᱮᱠᱟᱣ ᱫᱟᱨᱟᱢ ᱞᱟᱹᱜᱤᱫ ᱦᱚᱸ ᱟᱹᱫᱤᱵᱟᱹᱥᱤ ᱠᱚ ᱱᱚᱣᱟ ᱟᱹᱭᱫᱟᱹᱨ ᱮ ᱮᱢ ᱟᱠᱟᱫ ᱠᱚᱣᱟ᱾ FRA 2006 ᱨᱮᱱᱟᱜ ᱫᱷᱟᱨᱟ 4(5) ᱮ ᱢᱮᱱᱮᱜᱼᱟ, ᱟᱹᱫᱤᱵᱟᱹᱥᱤ ᱠᱚᱠᱚ ᱫᱚᱠᱷᱚᱞ ᱟᱹᱜᱩ ᱟᱠᱟᱫ ᱡᱟᱭᱜᱟ ᱠᱷᱚᱱ ᱪᱤᱞᱤ ᱦᱚᱸ ᱵᱟᱭ ᱵᱮᱫᱚᱠᱷᱚᱞ ᱫᱟᱲᱮᱭᱟᱠᱚᱣᱟ᱾ ᱢᱮᱱᱠᱷᱟᱱ ᱥᱤᱢᱞᱤᱯᱟᱞ ᱡᱟᱯᱟᱜ ᱨᱮ ᱛᱟᱦᱮᱸ ᱠᱟᱱ ᱯᱟᱠᱷᱟᱯᱟᱠᱷᱤ 12ᱴᱤ ᱟᱹᱛᱩ ᱨᱤᱱ ᱦᱚᱲ ᱠᱚ ᱵᱮᱫᱚᱠᱷᱚᱞ ᱦᱚᱪᱚ ᱟᱠᱟᱱᱟ᱾ ᱥᱚᱨᱠᱟᱨᱟᱜ ᱯᱩᱭᱞᱩ ᱛᱮ ᱠᱟᱹᱢᱤ ᱛᱟᱦᱮᱸ ᱠᱟᱱᱟ, ᱱᱤᱭᱚᱢ ᱤᱫᱤ ᱠᱟᱛᱮ ᱯᱩᱭᱞᱩ ᱛᱮ ᱠᱟᱹᱢᱤ ᱛᱟᱦᱮᱸ ᱠᱟᱱᱟ, ᱩᱱᱠᱩᱭ ᱯᱩᱱᱚᱨᱵᱟᱥ ᱠᱮᱫ ᱠᱚᱣᱟ, ᱯᱩᱱᱚᱨᱥᱛᱷᱟᱯᱚᱱ ᱠᱮᱫ ᱠᱚᱣᱟᱭ, ᱚᱱᱟ ᱛᱟᱭᱚᱢ ᱩᱱᱠᱩᱣᱟᱜ ᱚᱛ ᱦᱟᱥᱟᱭ ᱦᱟᱛᱟᱣ ᱠᱮᱭᱟ᱾ ᱢᱮᱱᱠᱷᱟᱱ ᱚᱱᱠᱟ ᱵᱟᱝ ᱠᱟᱹᱢᱤ ᱠᱟᱛᱮ ᱩᱱᱠᱩ ᱮᱢᱟᱨᱡᱮᱱᱥᱤ ᱠᱮᱢᱯ ᱨᱮ ᱫᱚᱦᱚ ᱞᱮᱫ ᱠᱚᱣᱟᱭ, ᱩᱱᱠᱩ ᱛᱩᱞᱩᱡ ᱵᱮᱵᱟᱹᱲᱤᱡ ᱮ ᱠᱟᱹᱢᱤ ᱞᱮᱫᱼᱟ᱾ ᱚᱱᱠᱟᱜᱮ ᱡᱩᱞᱟᱭ 2016 ᱥᱟᱞ ᱨᱮ ᱳᱰᱤᱥᱟ ᱢᱟᱭᱱᱤᱝ ᱠᱚᱨᱯᱳᱨᱮᱥᱚᱱ ᱯᱟᱥᱴᱟ ᱥᱮᱫ ᱠᱷᱚᱱ ᱜᱨᱟᱢ ᱥᱚᱵᱷᱟ ᱵᱤᱱᱟᱹ ᱚᱱᱩᱢᱚᱛᱤ ᱛᱮ ᱟᱠᱚᱣᱟᱜ ᱚᱛ ᱦᱟᱥᱟᱭ ᱦᱟᱛᱟᱣ ᱞᱟ, ᱢᱮᱱᱫᱚ ᱡᱚᱢᱤ ᱚᱫᱷᱤᱜᱨᱚᱦᱚᱱ ᱞᱟᱜ ᱛᱟᱠᱚᱣᱟᱭ᱾ ᱟᱨᱦᱚᱸ ᱵᱟᱹᱨᱯᱟᱫᱟ ᱡᱟᱯᱟᱜ ᱡᱚᱢᱵᱷᱤᱨᱟ ᱰᱮᱢ, ᱢᱮᱱᱫᱚ ᱡᱟᱦᱟᱸ ᱫᱮᱣᱲᱤ ᱰᱮᱢ ᱢᱮᱱᱛᱮ ᱠᱚ ᱞᱟᱹᱭᱟ, ᱚᱱᱟᱨᱮ ᱟᱹᱰᱤᱜᱟᱱ ᱟᱹᱫᱤᱵᱟᱹᱥᱤ ᱟᱹᱛᱩ ᱩᱱᱩᱢ ᱟᱠᱟᱱᱟ, ᱟᱹᱫᱤᱵᱟᱹᱥᱤ ᱦᱚᱲ ᱠᱚᱠᱚ ᱵᱮᱫᱚᱠᱷᱚᱞ ᱟᱠᱟᱱᱟ, ᱟᱠᱚᱣᱟᱜ ᱡᱟᱦᱮᱨ ᱠᱚ ᱩᱱᱩᱢ ᱟᱠᱟᱱ ᱛᱟᱠᱚᱣᱟ᱾ ᱢᱮᱱᱠᱷᱟᱱ ᱱᱤᱛ ᱫᱷᱟᱹᱵᱤᱡ ᱦᱚᱸ ᱡᱟᱦᱮᱨ ᱞᱟᱹᱜᱤᱫ ᱛᱮ ᱳᱰᱤᱥᱟ ᱯᱚᱱᱚᱛ ᱥᱚᱨᱠᱟᱨ ᱪᱮᱫ ᱜᱚᱲᱚ ᱥᱚᱯᱚᱦᱚᱫ ᱦᱚᱸ ᱵᱟᱭ ᱮᱢ ᱟᱠᱟᱫᱼᱟ, ᱥᱚᱦᱟᱭᱚᱛᱟ ᱨᱟᱥᱤ ᱦᱚᱸ ᱵᱟᱭ ᱮᱢ ᱟᱠᱟᱫᱼᱟ᱾ ᱱᱤᱭᱚᱢ ᱢᱮᱱᱟᱜᱼᱟ, 2000 ᱟᱹᱫᱤᱵᱟᱹᱥᱤ ᱜᱷᱟᱨᱚᱸᱡᱽ ᱡᱩᱫᱤ ᱠᱚ ᱵᱤᱥᱛᱷᱟᱯᱤᱛᱚᱜᱼᱟ, ᱮᱱᱠᱷᱟᱱ ᱩᱱᱠᱩ ᱡᱚᱱᱚᱡᱟᱛᱤ ᱵᱤᱠᱟᱥ ᱯᱚᱨᱤᱡᱳᱡᱚᱱᱟ ᱨᱮ ᱥᱟᱹᱢᱤᱞ ᱠᱮᱠᱚᱣᱟᱭ, ᱩᱱᱠᱩ ᱥᱚᱛᱚᱱᱛᱨᱚ ᱢᱤᱫᱴᱤᱡ ᱴᱚᱞᱟᱭ ᱵᱮᱱᱟᱣ ᱟᱠᱚᱣᱟ, ᱡᱷᱚᱛᱚ ᱞᱮᱠᱟᱱᱟᱜ ᱥᱩᱵᱤᱫᱷᱟ ᱮᱢᱟ ᱟᱠᱚᱣᱟᱭ, ᱥᱠᱩᱞ ᱮ ᱵᱮᱱᱟᱣ ᱟᱠᱚᱣᱟ, ᱦᱚᱨ ᱮ ᱵᱮᱱᱟᱣ ᱟᱠᱚᱣᱟ, ᱫᱟᱜ ᱞᱟᱹᱜᱤᱫ ᱮ ᱥᱩᱵᱤᱫᱷᱟ ᱟᱠᱚᱣᱟ᱾ ᱢᱮᱱᱠᱷᱟᱱ ᱚᱱᱠᱟ ᱵᱟᱝ ᱠᱟᱹᱢᱤ ᱠᱟᱛᱮ ᱩᱱᱠᱩ ᱠᱚ ᱡᱮ ᱡᱟᱦᱟᱨ ᱨᱮ ᱪᱷᱤᱛᱤ ᱵᱤᱛᱤ ᱟᱠᱟᱫ ᱠᱚᱣᱟ, ᱟᱠᱚᱣᱟᱜ ᱡᱩᱢᱤᱫ ᱮ ᱨᱟᱹᱯᱩᱫ ᱟᱠᱟᱫᱼᱟ᱾ ᱡᱟᱦᱟᱸ ᱟᱹᱛᱩ ᱫᱤᱥᱚᱢ ᱴᱚᱞᱟ ᱯᱟᱲᱟ ᱨᱮ ᱡᱟᱦᱟᱸ ᱡᱩᱢᱤᱫ ᱠᱟᱛᱮ ᱠᱚ ᱛᱟᱦᱮᱸ ᱠᱟᱱᱟ, ᱟᱠᱚᱣᱟᱜ ᱥᱮᱨᱣᱟ ᱯᱚᱨᱚᱢᱯᱚᱨᱟ ᱮᱢᱟᱱ ᱠᱚ ᱯᱟᱞᱚᱱᱮᱫ ᱛᱟᱦᱮᱸᱫ ᱠᱚ, ᱢᱟᱱᱟᱣᱮᱫ ᱛᱟᱦᱮᱸᱫ ᱠᱚ, ᱚᱱᱠᱟ ᱱᱤᱛᱚᱜ ᱵᱟᱠᱚ ᱢᱟᱱᱟᱣ ᱫᱟᱲᱮᱭᱟᱜ ᱠᱟᱱᱟ᱾ ᱩᱱᱠᱩ ᱢᱚᱭᱩᱨᱵᱷᱚᱸᱡᱽ ᱨᱮᱱᱟᱜ ᱟᱹᱰᱤ ᱟᱭᱢᱟ ᱡᱟᱭᱜᱟ ᱨᱮᱠᱚ ᱯᱟᱥᱱᱟᱣ ᱪᱟᱵᱟ ᱟᱠᱟᱱᱟ᱾ 2000 ᱜᱷᱟᱨᱚᱸᱡᱟᱜ ᱡᱩᱫᱤ ᱚᱛ ᱦᱟᱥᱟ ᱪᱟᱞᱟᱣ ᱟᱠᱟᱱᱟ ᱟᱨ ᱵᱟᱹᱠᱤ ᱡᱟᱦᱟᱸ 2000 ᱜᱷᱟᱨᱚᱸᱡᱽ ᱠᱚ ᱛᱟᱦᱮᱸᱭᱮᱱᱟ, ᱡᱟᱦᱟᱸᱭ ᱚᱱᱟ ᱚᱛ ᱦᱟᱥᱟ ᱪᱮᱛᱟᱱ ᱨᱮᱠᱚ ᱟᱹᱥᱩᱞᱚᱜ ᱠᱟᱱ ᱛᱟᱦᱮᱸᱫ, ᱩᱱᱠᱩ ᱞᱟᱹᱜᱤᱫ ᱦᱚᱸ ᱥᱚᱨᱠᱟᱨ ᱥᱚᱦᱟᱭᱚᱛᱟ ᱨᱟᱥᱤ ᱮᱢ ᱠᱟᱛᱷᱟ, ᱢᱮᱱᱠᱷᱟᱱ ᱳᱰᱤᱥᱟ ᱯᱚᱱᱚᱛ ᱥᱚᱨᱠᱟᱨ ᱚᱱᱠᱟ ᱦᱚᱸ ᱵᱟᱭ ᱠᱟᱹᱢᱤ ᱟᱠᱟᱫ᱾ ᱡᱟᱦᱟᱸᱭ ᱠᱚᱣᱟᱜ ᱚᱛ ᱦᱟᱥᱟ ᱵᱟᱹᱱᱩᱜ ᱟᱹᱱᱤᱡ, ᱡᱟᱦᱟᱸᱭ ᱮᱴᱟᱜ ᱦᱚᱲᱟᱜ ᱚᱛ ᱦᱟᱥᱟ ᱪᱮᱛᱟᱱ ᱨᱮᱠᱚ ᱱᱤᱨᱵᱷᱚᱨᱚᱜ ᱠᱟᱱ ᱛᱟᱦᱮᱸᱫ, ᱠᱟᱹᱢᱤ ᱠᱟᱡᱽ ᱠᱟᱛᱮ ᱠᱚ ᱟᱹᱥᱩᱞᱚᱜ ᱠᱟᱱ ᱛᱟᱦᱮᱸᱫ, ᱩᱱᱠᱩ ᱞᱟᱹᱜᱤᱫ ᱛᱮᱦᱚᱸ ᱳᱰᱤᱥᱟ ᱯᱚᱱᱚᱛ ᱥᱚᱨᱠᱟᱨ ᱥᱚᱦᱟᱭᱚᱛᱟ ᱨᱟᱥᱤ ᱮᱢ ᱠᱟᱛᱷᱟ, ᱢᱮᱱᱠᱷᱟᱱ ᱱᱤᱛ ᱫᱷᱟᱹᱵᱤᱡ ᱦᱚᱸ ᱚᱱᱠᱟ ᱳᱰᱤᱥᱟ ᱯᱚᱱᱚᱛ ᱥᱚᱨᱠᱟᱨ ᱪᱮᱫ ᱦᱚᱸ ᱵᱟᱭ ᱠᱟᱹᱢᱤ ᱟᱠᱟᱫ᱾ ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱢᱚᱭᱩᱨᱵᱷᱚᱸᱡᱽ ᱡᱤᱞᱟ ᱨᱮᱱᱟᱜ ᱟᱹᱰᱤ ᱟᱭᱢᱟ ᱴᱷᱟᱶ ᱠᱷᱚᱱ ᱟᱹᱫᱤᱵᱟᱹᱥᱤ ᱠᱚᱠᱚ ᱞᱟᱜᱟ ᱦᱚᱪᱚᱜ ᱠᱟᱱᱟ᱾ ᱩᱱᱟᱹᱜ ᱠᱮᱴᱮᱡ ᱟᱹᱭᱤᱱ ᱠᱟᱹᱱᱩᱱ ᱛᱟᱦᱮᱱ ᱛᱩᱞᱩᱡ ᱟᱵᱚ ᱛᱮᱦᱮᱧ ᱵᱚᱱ ᱵᱮᱫᱚᱠᱷᱚᱞ ᱦᱚᱪᱚᱜ ᱠᱟᱱᱟ, ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱜᱟᱢ ᱫᱤᱱ ᱨᱮ ᱟᱹᱫᱤᱵᱟᱹᱥᱤ ᱛᱩᱞᱩᱡ ᱡᱩᱫᱤ ᱱᱚᱝᱠᱟ ᱜᱮ ᱱᱟᱦᱟᱪᱟᱨ ᱦᱩᱭᱩᱜᱼᱟ ᱟᱨ ᱟᱹᱫᱤᱵᱟᱹᱥᱤ ᱠᱚ ᱦᱚᱠ ᱟᱹᱭᱫᱟᱹᱨ ᱠᱷᱚᱱᱮ ᱮᱨᱮᱲ ᱠᱚᱣᱟ, ᱛᱚᱵᱮ ᱳᱰᱤᱥᱟ ᱯᱚᱱᱚᱛ ᱥᱚᱨᱠᱟᱨ ᱵᱤᱨᱳᱫᱷ ᱛᱮ ᱟᱹᱰᱤ ᱢᱟᱨᱟᱝ ᱟᱱᱫᱳᱞᱚᱱ ᱞᱮ ᱠᱚᱨᱟᱣᱟ᱾ ᱟᱨ ᱱᱚᱣᱟ ᱟᱱᱫᱳᱞᱚᱱ ᱨᱮ ᱡᱟᱦᱟᱸᱭ ᱠᱷᱚᱭ ᱠᱷᱚᱛᱤᱜᱼᱟ, ᱚᱱᱟ ᱫᱚ ᱳᱰᱤᱥᱟ ᱯᱚᱱᱚᱛ ᱥᱚᱨᱠᱟᱨ ᱫᱟᱭᱤ ᱛᱟᱦᱮᱱᱟᱭ᱾